ᱤᱧ ᱟᱨ ᱢᱩᱱᱩ ᱫᱟ ᱯᱟᱥᱮ ᱟᱹᱛᱩ ᱴᱟᱝᱥᱩᱞᱤ ᱵᱟᱯᱞᱟ ᱵᱷᱚᱡᱽ ᱡᱚᱢ ᱞᱤᱧ ᱦᱮᱡ ᱟᱠᱟᱱᱟ᱾ ᱱᱚᱜᱼᱚᱭ ᱵᱟᱯᱞᱟ ᱨᱮᱱᱟᱜ ᱵᱟᱨᱦᱮ ᱜᱮᱴ, ᱵᱟᱯᱞᱟ ᱨᱮᱱᱟᱜ ᱱᱮᱛᱟᱨ ᱫᱚ ᱞᱟᱭᱴᱤᱝ ᱜᱮᱴ ᱡᱟᱦᱟᱸ ᱠᱚ ᱵᱮᱱᱟᱣ ᱮᱫᱟ, ᱵᱮᱥ ᱟᱹᱰᱤ ᱪᱮᱦᱨᱟ ᱜᱮ ᱧᱮᱞᱚᱜ ᱠᱟᱱᱟ᱾ ᱚᱱᱟ ᱫᱚ ᱵᱷᱤᱛᱨᱤ ᱨᱮᱱᱟᱜ ᱥᱳ᱾ ᱟᱨ ᱪᱟᱨᱤᱫᱤᱠᱮ ᱮᱛᱚ ᱦᱚᱲ ᱠᱚ ᱦᱮᱡ ᱟᱠᱟᱱᱟ ᱠᱚ, ᱞᱟᱭᱤᱴ ᱢᱟᱨᱥᱟᱞ, ᱮᱛᱚ ᱨᱟᱡᱚᱠᱤᱭᱚ ᱵᱟᱯᱞᱟ ᱦᱩᱭᱩᱜ ᱠᱟᱱ ᱛᱟᱠᱚᱣᱟ᱾ ᱠᱳᱞᱰ ᱰᱨᱤᱝᱠ ᱥᱴᱚᱞ, ᱟᱹᱰᱤ ᱟᱭᱢᱟ ᱜᱟᱱ ᱯᱮᱲᱟ ᱠᱚ ᱦᱮᱡ ᱞᱮᱱ ᱛᱟᱠᱚᱣᱟ᱾ ᱟᱞᱮ 8ᱴᱟ ᱥᱚᱢᱚᱭ ᱵᱷᱚᱡᱽ ᱡᱚᱢ ᱞᱮ ᱪᱟᱞᱟᱣ ᱞᱮᱱᱟ᱾ ᱤᱧ ᱟᱭᱳ ᱛᱟᱞᱮ, ᱱᱩᱠᱩ ᱫᱚ ᱵᱷᱟᱹᱜᱤᱱ ᱛᱟᱠᱚ ᱠᱟᱱᱟ ᱠᱚ᱾ ᱟᱞᱮ ᱚᱱᱟ ᱥᱯᱮᱥ ᱫᱷᱟᱨᱮ ᱫᱷᱟᱨᱮ ᱛᱮᱫᱚ ᱥᱴᱚᱞ ᱠᱚᱠᱚ ᱵᱮᱱᱟᱣ ᱞᱮᱫᱟ, ᱯᱚᱠᱚᱲᱟ, ᱠᱚᱯᱷᱤ, ᱠᱳᱞᱰ ᱰᱨᱤᱝᱠᱥ, ᱪᱟ, ᱯᱷᱩᱪᱠᱟ, ᱚᱱᱮ ᱚᱱᱟ ᱠᱚᱨᱮᱱᱟᱜ ᱥᱴᱚᱞ ᱛᱟᱦᱮᱸ ᱠᱟᱱᱟ᱾ ᱤᱱᱟᱹ ᱯᱚᱨᱮ ᱟᱹᱞᱤᱧ ᱱᱚᱜᱼᱚᱭ ᱠᱳᱞᱰ ᱰᱨᱤᱝᱠᱥ ᱧᱩ ᱠᱮᱫᱟᱞᱤᱧ᱾ ᱠᱳᱞᱰ ᱰᱨᱤᱝᱠᱥ ᱧᱩ ᱵᱟᱲᱟ ᱠᱟᱛᱮ ᱡᱚᱢ ᱟᱫᱚ ᱱᱤᱛᱚᱜ ᱞᱤᱧ ᱪᱟᱞᱟᱣ ᱮᱱᱟ ᱵᱷᱚᱡᱽ ᱡᱚᱢ ᱚᱲᱟᱜ ᱥᱮᱫ᱾ ᱟᱫᱚ ᱵᱷᱚᱡᱽ ᱡᱚᱢ ᱚᱲᱟᱜ ᱥᱮᱫ ᱨᱮ ᱚᱸᱰᱮ ᱡᱚᱛᱚ ᱢᱮᱱᱩ ᱠᱟᱨᱰ ᱠᱚᱠᱚ ᱮᱢᱟᱜ ᱞᱤᱧᱟ᱾ ᱢᱮᱱᱩ ᱠᱟᱨᱰ ᱠᱚᱞᱮ ᱧᱮᱞ ᱵᱟᱲᱟ ᱠᱮᱫᱟ᱾ ᱟᱫᱚ ᱯᱚᱨ ᱯᱚᱨ ᱛᱮᱫᱚ ᱥᱟᱱᱟᱢ ᱠᱤᱪᱷᱩ ᱚᱱᱟ ᱯᱚᱨᱚᱴᱟ, ᱥᱞᱟᱰ, ᱯᱚᱨᱚᱴᱟ, ᱯᱚᱱᱤᱨ, ᱛᱟᱨᱯᱚᱨᱮ ᱯᱳᱞᱟᱣ, ᱟᱨᱚ ᱮᱢᱟᱱ ᱛᱮᱱ ᱵᱚᱦᱩ ᱨᱚᱠᱚᱢ ᱡᱤᱱᱤᱥ ᱠᱚ ᱛᱟᱦᱮᱸ ᱠᱟᱱᱟ᱾ ᱟᱫᱚ ᱚᱱᱟ ᱠᱚ ᱡᱚᱢ ᱵᱟᱲᱟ ᱦᱩᱭᱱᱟ᱾ ᱱᱤᱛᱚᱜ ᱫᱚ ᱚᱱᱟ ᱢᱚᱴᱚᱱ, ᱢᱚᱴᱚᱱ ᱫᱚ ᱵᱮᱥ ᱥᱤᱵᱤᱞ ᱠᱟᱱ ᱛᱟᱦᱮᱸᱜᱼᱟ᱾ ᱤᱱᱟᱹ ᱛᱟᱭᱚᱢ ᱡᱚᱢ ᱵᱟᱲᱟ ᱠᱟᱛᱮ ᱡᱚᱢ ᱵᱟᱲᱟ ᱢᱟᱛᱚ ᱦᱩᱭᱮᱱ, ᱟᱫᱚ ᱵᱟᱹᱦᱩ ᱡᱟᱶᱟᱭ ᱫᱚ? ᱟᱪᱪᱷᱟ, ᱵᱟᱹᱦᱩ ᱡᱟᱶᱟᱭ ᱧᱮᱞ ᱵᱟᱝ ᱦᱩᱭ ᱠᱟᱱᱟ᱾ ᱱᱚᱜᱼᱚ ᱱᱚᱰᱮ ᱫᱚ ᱵᱟᱹᱦᱩ ᱡᱟᱶᱟᱭ ᱠᱚ ᱫᱚᱦᱚ ᱠᱟᱜ ᱠᱤᱱᱟ ᱵᱷᱤᱛᱨᱤ ᱨᱮ, ᱵᱟᱦᱨᱮ ᱨᱮᱫᱚ ᱵᱟᱦᱟ ᱨᱮᱱᱟᱜ ᱜᱮᱴ ᱠᱚ ᱞᱟᱜᱟᱣ ᱠᱟᱫᱟ, ᱵᱷᱤᱛᱨᱤ ᱨᱮᱫᱚ ᱟᱨᱚ ᱵᱷᱟᱜᱤ ᱵᱷᱟᱜᱤ ᱯᱮᱲᱟ ᱠᱚ ᱟᱨᱚ ᱠᱚ ᱫᱩᱲᱩᱵ ᱵᱟᱲᱟ ᱟᱠᱟᱱ ᱛᱟᱠᱚ ᱪᱮᱭᱟᱨ ᱢᱟᱹᱪᱤ ᱠᱚᱨᱮ᱾ ᱟᱯᱱᱟᱨ ᱫᱚ ᱵᱟᱹᱦᱩ ᱡᱟᱶᱟᱭ